ᱚᱠᱚᱭ ᱠᱟᱱᱟᱭ ᱢᱟᱱᱟ? ᱚᱠᱚᱭ ᱠᱟᱱᱟᱭ ᱩᱱᱤ? Hello guys. Hello guys, ᱱᱩᱭ ᱦᱮᱡ ᱮᱱᱟᱭ ᱢᱩᱱᱱᱟ᱾ ᱚᱠᱟᱛᱮ ᱪᱟᱞᱟᱣ ᱞᱮᱱᱟᱢ ᱜᱟᱭᱤᱥ? ᱞᱟᱹᱭ ᱢᱮ᱾ ᱚᱠᱟᱛᱮ ᱪᱟᱞᱟᱣ ᱞᱮᱱᱟᱢ ᱢᱩᱱᱱᱟ ᱦᱚᱯᱚᱱ? ᱞᱟᱹᱭ ᱢᱮ᱾ ᱫᱷᱟᱹᱱᱤᱵᱟᱲᱤ᱾ ᱫᱷᱟᱹᱱᱤᱵᱟᱲᱤ᱾ ᱪᱤᱠᱟ ᱞᱟᱹᱜᱤᱫ ᱪᱟᱞᱟᱣ ᱞᱮᱱᱟᱢ? ᱚᱱᱛᱮ ᱞᱟᱹᱜᱤᱫ, ᱯᱮᱲᱟ ᱦᱚᱲᱚᱜ ᱞᱟᱹᱜᱤᱫ᱾ ᱯᱮᱲᱟ ᱦᱚᱲᱚᱜ? ᱚ, ᱪᱮᱫ ᱛᱟᱦᱮᱸ ᱠᱟᱱᱟ ᱚᱸᱰᱮ? ᱚᱸᱰᱮ? ᱦᱮᱸ? ᱚᱸᱰᱮ 10ᱴᱤ ᱠᱚ᱾ ᱦᱮᱸ? 10ᱴᱤ ᱠᱚ᱾ ᱚ, ᱪᱮᱫ ᱛᱟᱦᱮᱸ ᱠᱟᱱᱟ ᱜᱚ? ᱦᱮᱸ? ᱪᱮᱫ ᱦᱩᱭᱱᱟ ᱚᱸᱰᱮ? ᱚᱸᱰᱮ? ᱦᱮᱸ? ᱯᱟᱨᱴᱤ ᱠᱚ᱾ ᱚ, ᱯᱟᱨᱴᱤ? ᱯᱟᱨᱴᱤ ᱡᱚᱢ, ᱦᱮᱸ? ᱦᱮᱸ᱾ ᱩᱥᱠᱮ ᱵᱟᱫ ᱟᱹᱰᱤ ᱡᱳᱨᱮ ᱰᱟᱱᱥ ᱠᱤᱫᱤᱧ᱾ ᱜᱩ, ᱰᱤᱡᱮ ᱰᱟᱱᱥ ᱠᱮᱫᱟ? ᱦᱮᱸ, ᱚᱸᱰᱮ ᱰᱤᱡᱮ ᱦᱚᱸ ᱟᱹᱜᱩ ᱞᱮᱫᱟ ᱠᱚ᱾ ᱟᱪᱪᱷᱟ᱾ ᱫᱚᱱ ᱫᱟᱲᱮᱭᱟᱫᱟᱢ, ᱫᱚᱱ ᱫᱟᱲᱮᱭᱟᱫᱟᱢ? ᱚᱱᱟ ᱯᱚᱨᱮ ᱚᱱᱟ ᱯᱚᱨ ᱰᱟᱱᱥ ᱞᱤᱫᱟᱹᱧ, ᱰᱟᱱᱥ ᱞᱤᱫᱟᱹᱧ᱾ ᱜᱩ, ᱚᱱᱟ ᱯᱚᱨ ᱰᱟᱱᱥ ᱠᱮᱫᱟᱭ? ᱚᱱᱟ ᱯᱚᱨ ᱪᱟᱞᱟᱣ ᱞᱮᱱᱟᱭ? ᱦᱮᱸ᱾ ᱚᱠᱚᱭᱟᱜ ᱵᱟᱯᱞᱟ ᱦᱩᱭᱱᱟ ᱜᱚ? ᱦᱮᱸ? ᱚᱠᱚᱭᱟᱜ? ᱦᱮᱸ? ᱛᱟᱠᱚᱣᱟ᱾ ᱢᱤᱫᱴᱮᱡ ᱡᱟᱢᱟᱭ ᱠᱟᱹᱴᱤᱡ ᱯᱟᱨᱟ, ᱦᱮᱸ? ᱦᱮᱸ᱾ ᱟᱨ ᱢᱤᱫᱴᱮᱡ ᱞᱟᱹᱴᱩ ᱡᱟᱢᱟᱭ, ᱦᱮᱸ᱾ ᱚᱱᱠᱟ ᱞᱟᱹᱴᱩ ᱛᱟᱦᱮᱸ ᱞᱮᱱᱟᱭ᱾ ᱦᱮᱸ᱾ ᱟᱨ ᱢᱤᱫᱴᱮᱡ ᱵᱟᱹᱦᱩ ᱛᱟᱦᱮᱸ ᱞᱮᱱᱟᱭ᱾ ᱚ, ᱵᱟᱹᱦᱩ ᱦᱚᱸ ᱛᱟᱦᱮᱸ ᱠᱟᱱᱟᱭ? ᱦᱮᱸ᱾ ᱮ ᱜᱚ᱾ ᱟᱨ ᱪᱮᱫ ᱜᱟᱹᱰᱤ ᱛᱮ ᱪᱟᱞᱟᱣ ᱞᱮᱱᱟᱢ ᱜᱚ? ᱟᱨ ᱪᱟᱪᱤ ᱦᱮᱱᱟᱜ ᱞᱟᱹᱴᱩ᱾ ᱟᱨ ᱪᱟᱪᱤ ᱦᱮᱱᱟᱜ ᱞᱟᱹᱴᱩ, ᱦᱮᱸ? ᱦᱮᱸ᱾ ᱚ, ᱟᱨ ᱪᱮᱫ ᱜᱟᱹᱰᱤ ᱛᱮ ᱪᱟᱞᱟᱣ ᱞᱮᱱᱟᱢ? ᱪᱮᱫ? ᱟᱢ? ᱤᱧ? ᱦᱮᱸ? ᱤᱧ ᱫᱚ ᱟᱨ ᱪᱮᱫ ᱜᱟᱹᱰᱤ ᱛᱮᱢ ᱦᱮᱡ ᱮᱱᱟ, ᱞᱟᱹᱭ ᱢᱮᱥᱮ? ᱦᱮᱸ? ᱵᱟᱢ ᱵᱟᱰᱟᱭᱟ? ᱦᱟᱯᱮ᱾ ᱦᱟᱯᱮ᱾ ᱢᱤᱫᱴᱮᱡ ᱴᱨᱟᱠ ᱢᱮᱱᱟᱜᱼᱟ ᱥᱮ, ᱚᱸᱰᱮ ᱫᱩᱲᱩᱵ ᱠᱟᱛᱮ, ᱦᱮᱸ᱾ ᱱᱟᱣᱟ ᱛᱮ ᱦᱮᱡ ᱮᱱᱟᱞᱮ, ᱦᱮᱸ? ᱦᱮᱸ᱾ ᱟᱨ ᱴᱨᱟᱠ ᱫᱚ ᱠᱩᱞᱦᱤ ᱨᱮᱜᱮ ᱛᱟᱦᱮᱸ ᱞᱮᱱᱟ, ᱦᱮᱸ? ᱦᱮᱸ᱾ ᱟᱞᱮ ᱛᱟᱲᱟᱢ ᱛᱮ ᱥᱮᱱ ᱱᱟᱞᱮ, ᱦᱮᱸ? ᱦᱮᱸ᱾ ᱟᱨ ᱞᱟᱹᱣᱠᱟᱹ ᱨᱮ ᱫᱮᱡ ᱱᱟᱞᱮ, ᱦᱮᱸ? ᱦᱮᱸ᱾ ᱞᱟᱹᱣᱠᱟᱹ ᱨᱮᱱ ᱯᱚᱭᱥᱟ ᱵᱟᱞᱟ, ᱯᱚᱭᱥᱟ ᱠᱚ ᱠᱷᱚᱡᱚᱜ ᱠᱟᱱ ᱛᱟᱦᱮᱱᱟ ᱠᱚ᱾ ᱦᱮᱸ᱾ ᱯᱚᱭᱥᱟ ᱮᱢᱟ ᱠᱚ ᱯᱮ ᱥᱮ? ᱩᱱᱠᱩ ᱵᱟᱵᱟ᱾ ᱯᱚᱭᱥᱟ ᱮᱢᱚᱜ ᱠᱚᱣᱟ ᱯᱮ? ᱵᱤᱱ ᱯᱚᱭᱥᱟ ᱛᱮᱜᱮ ᱯᱟᱨᱚᱢ ᱠᱮᱫ ᱯᱮ᱾ ᱵᱟᱝ ᱛᱚ, ᱥᱮ ᱠᱟᱹᱴᱤᱡ ᱜᱤᱫᱽᱨᱟᱹ ᱫᱚ ᱵᱟᱝ ᱛᱚ, ᱞᱟᱦᱟ ᱨᱮ᱾ ᱚᱠᱟ ᱨᱮ ᱛᱟᱯᱮ? ᱠᱟᱹᱴᱤᱡ ᱜᱤᱫᱽᱨᱟᱹ ᱫᱚ ᱞᱟᱦᱟ ᱨᱮ᱾ ᱟᱨ ᱞᱟᱹᱴᱩ ᱦᱚᱲ ᱫᱚ? ᱞᱟᱹᱴᱩ ᱜᱤᱫᱽᱨᱟᱹ ᱦᱚᱸ ᱞᱟᱦᱟ ᱨᱮ᱾ ᱫᱚᱢᱮ ᱢᱚᱡᱽ ᱵᱩᱡᱽ ᱠᱮᱫᱟᱢ? ᱟᱜᱳ᱾ ᱚᱠᱟᱛᱮ ᱪᱟᱞᱟᱣ ᱞᱮᱱᱟᱢ ᱜᱚ? ᱟᱫᱚ ᱚᱱᱛᱮ ᱜᱮ ᱥᱮᱱ ᱮᱱᱟ᱾ ᱦᱮᱸ᱾ ᱟᱵᱚ ᱥᱮᱫ ᱜᱮ ᱦᱮᱡ ᱮᱱᱟ᱾ ᱟᱪᱪᱷᱟ᱾ ᱚᱠᱟᱛᱮᱢ ᱪᱟᱞᱟᱣ ᱞᱮᱱᱟ? ᱵᱟᱹᱦᱩ ᱫᱚ ᱠᱟᱴᱠᱚᱢ ᱞᱮᱫ ᱢᱮᱭᱟ ᱥᱮ ᱵᱟᱝ? ᱠᱟᱴᱠᱚᱢ ᱞᱮᱫ ᱢᱮᱭᱟ ᱠᱚ? ᱫᱟᱫᱟ ᱵᱩᱲᱦᱤ ᱴᱷᱮᱱ ᱠᱟᱴᱠᱚᱢ ᱦᱚᱪᱚ ᱞᱮᱱᱟ ᱥᱮ ᱵᱟᱝ ᱠᱷᱟᱱ? ᱦᱮᱸ ᱦᱚᱯᱚᱱ᱾ ᱵᱟ᱾ ᱵᱟᱹᱨᱭᱟᱹᱛ ᱪᱟᱞᱟᱣ ᱞᱮᱱᱟᱢ ᱥᱮ ᱵᱟᱝ? ᱵᱟᱹᱨᱭᱟᱹᱛ ᱵᱟᱝ ᱠᱚ ᱤᱫᱤ ᱞᱮᱫ ᱢᱮᱭᱟ? ᱜᱟᱯᱟ ᱪᱟᱞᱟᱜ᱾ ᱜᱟᱯᱟ ᱪᱟᱞᱟᱜ ᱟᱢ? ᱦᱮᱸ᱾ ᱟᱨ ᱫᱟᱫᱟ? ᱵᱟᱢ ᱩᱞᱴᱟᱣ ᱞᱮᱱᱠᱷᱟᱱ ᱯᱚᱭᱥᱟ ᱦᱩᱭ ᱠᱚᱜ ᱛᱟᱢᱟ ᱥᱮ? ᱚ, ᱟᱨ ᱫᱩᱲᱩᱵ ᱠᱚᱜ ᱠᱮᱭᱟᱢ ᱥᱮ ᱚᱸᱰᱮ ᱵᱟᱹᱦᱩ ᱡᱟᱶᱟᱭ ᱴᱷᱮᱱ? ᱦᱮᱸ, ᱛᱚᱵᱮ᱾ ᱦᱮᱸ ᱦᱚᱯᱚᱱ᱾ ᱫᱩᱲᱩᱵ ᱞᱮᱱᱟᱢ ᱥᱮ ᱵᱟᱝ? ᱩᱞᱴᱟᱣ ᱠᱚᱜᱼᱟᱢ, ᱛᱚᱵᱮ ᱥᱮ ᱯᱚᱭᱥᱟᱢ ᱧᱟᱢ ᱠᱮᱭᱟ, ᱟᱭᱤᱥᱠᱨᱤᱢ ᱮᱢ ᱡᱚᱢ ᱠᱮᱭᱟ᱾ ᱦᱮᱸ᱾ ᱦᱮᱸ ᱛᱚ᱾ ᱫᱚᱢᱮ ᱯᱚᱭᱥᱟ ᱮᱢ ᱠᱚᱣᱟ ᱠᱚ᱾ ᱦᱮᱸ? ᱫᱚᱢᱮ ᱯᱚᱭᱥᱟ ᱮᱢ ᱠᱚᱣᱟ ᱠᱚ᱾ ᱦᱮᱸ᱾ ᱢᱟᱹᱡᱷᱤ ᱠᱩᱞᱦᱤ ᱥᱮᱫ ᱨᱮᱱ ᱜᱤᱫᱽᱨᱟᱹ ᱠᱚ ᱵᱟᱲᱟᱭᱟ, ᱡᱟᱦᱟᱸᱭ ᱵᱟᱯᱞᱟ ᱨᱮᱜᱮ ᱠᱚ ᱫᱩᱲᱩᱵ᱾ ᱦᱮᱸ᱾ ᱦᱮᱸ ᱛᱚ᱾ ᱢᱚᱡᱽ ᱜᱮ ᱵᱩᱡᱩᱜ ᱠᱟᱱᱟ ᱜᱚ, ᱧᱩᱭ ᱢᱮᱥᱮ ᱦᱟᱸᱜ᱾ ᱢᱚᱡᱽ ᱜᱮ ᱵᱩᱡᱩᱜ ᱠᱟᱱᱟ, ᱟᱢᱩᱞ ᱠᱟᱱᱟ, ᱛᱚᱣᱟ ᱠᱟᱱᱟ᱾ ᱧᱩᱭ ᱢᱮ, ᱧᱩᱭ ᱢᱮ, ᱧᱩᱭ ᱢᱮ᱾ ᱵᱟᱢ ᱧᱩᱭ ᱠᱷᱟᱡ ᱫᱚᱦᱚ ᱠᱟᱢ ᱛᱚᱵᱮ᱾ ᱫᱚᱦᱚ ᱠᱟᱢ᱾ ᱪᱚᱯᱚᱡ ᱢᱮᱥᱮ, ᱱᱤᱛᱚᱜ ᱦᱚᱸ ᱥᱤᱵᱤᱞᱟ ᱦᱟᱸᱜ, ᱢᱟ᱾ ᱢᱟ, ᱢᱟ᱾ ᱜᱳ, ᱢᱚᱡᱽ ᱜᱮ ᱵᱩᱡᱩᱜ ᱠᱟᱱᱟ᱾ ᱢᱚᱡᱽ ᱜᱮ ᱵᱩᱡᱩᱜ ᱠᱟᱱᱟ᱾ ᱦᱮᱸ? ᱦᱮᱸ ᱛᱚ᱾ ᱱᱚᱣᱟ ᱫᱚ ᱱᱚᱝᱠᱟ ᱜᱮ ᱵᱩᱡᱩᱜ ᱛᱟᱦᱮᱱᱟ ᱜᱚ᱾ ᱦᱮᱸ, ᱛᱷᱟᱠᱟᱣᱮᱱᱟᱢ ᱵᱟᱝ? ᱱᱟᱹᱭ ᱯᱟᱨᱚᱢ ᱪᱟᱞᱟᱣ ᱞᱮᱱᱟᱢ ᱵᱟᱝ? ᱱᱟᱹᱭ ᱯᱟᱨᱚᱢ ᱪᱟᱞᱟᱣ ᱞᱮᱱᱟᱢ ᱜᱚ? ᱚ, ᱛᱷᱟᱠᱟᱣᱮᱱᱟ ᱵᱟᱝ? ᱦᱟᱺᱰᱤ ᱧᱩ ᱠᱟᱫᱟᱢ ᱵᱟᱝ? ᱵᱟᱝ᱾ ᱮ, ᱛᱚ ᱪᱤᱠᱟᱹᱛᱮ ᱜᱩᱲᱫᱟᱹᱝᱚᱜ ᱠᱟᱱᱟᱢ? ᱵᱟᱝ ᱜᱩᱲᱫᱟᱹᱝᱚᱜ ᱠᱟᱹᱱᱟᱹᱧ, ᱠᱷᱟᱹᱞᱤ ᱜᱤᱛᱤᱡ ᱠᱟᱹᱱᱟᱹᱧ᱾ ᱮ, ᱛᱚ ᱟᱢ ᱜᱚᱜᱚ ᱢᱮᱱᱫᱟ ᱡᱮ ᱦᱟᱺᱰᱤ ᱧᱩ ᱠᱟᱫᱟᱢ ᱫᱚᱢᱮ, ᱟᱨ ᱫᱚᱢᱮ ᱰᱟᱱᱥ ᱫᱟᱢ ᱰᱤᱡᱮ ᱨᱮ᱾ ᱢᱟᱛᱟᱞ ᱵᱟᱵᱟ ᱛᱟᱵᱮᱱ ᱵᱟᱝ? ᱵᱟᱝ᱾ ᱵᱟᱝ ᱛᱚ᱾ ᱦᱮᱸ, ᱵᱟᱝ ᱛᱚ᱾ ᱰᱟᱱᱥ ᱫᱟᱫᱟᱞᱤᱧ᱾ ᱵᱟᱝ ᱰᱟᱱᱥ ᱠᱟᱫᱟ ᱵᱮᱱ? ᱰᱟᱱᱥ ᱫᱟᱫᱟᱞᱤᱧ, ᱮᱱᱮᱡ ᱫᱟᱞᱤᱧ᱾ ᱦᱮᱸ ᱛᱚ, ᱦᱟᱺᱰᱤ ᱧᱩ ᱞᱮᱫᱟ ᱵᱮᱱ ᱥᱮ? ᱵᱟᱝ᱾ ᱵᱤᱱᱟᱹ ᱦᱟᱺᱰᱤ ᱧᱩ ᱛᱮᱜᱮ ᱰᱟᱱᱥᱮᱫ ᱛᱟᱦᱮᱱᱟ ᱵᱮᱱ? ᱦᱮᱸ ᱛᱚ᱾ ᱪᱤᱠᱟᱹᱛᱮ ᱜᱤᱛᱤᱡ ᱮᱱᱟᱢ ᱛᱚᱵᱮ? ᱛᱷᱟᱠᱟᱣ ᱮᱱᱟᱢ ᱥᱮ? ᱛᱷᱟᱠᱟᱣ ᱠᱟᱱᱟᱢ ᱥᱮ? ᱛᱚ ᱜᱟᱛᱮ ᱠᱚ, ᱱᱚᱜᱼᱚᱭ ᱱᱩᱭ ᱜᱤᱫᱽᱨᱟᱹ ᱵᱚᱱ ᱧᱮᱞ ᱫᱟᱲᱮᱭᱟᱭᱟ, ᱡᱟᱦᱟᱸᱭ ᱫᱚ ᱨᱩᱴᱤ ᱡᱚᱢ ᱞᱟᱹᱜᱤᱫ ᱠᱤᱱ ᱫᱩᱲᱩᱵ ᱟᱠᱟᱱᱟ, ᱢᱮᱱᱠᱷᱟᱱ ᱧᱤᱫᱟᱹ ᱠᱤᱱ ᱵᱮᱸᱜᱮᱫ ᱞᱮᱫ ᱛᱮ, ᱵᱟᱯᱞᱟ ᱨᱮᱠᱤᱱ ᱪᱟᱞᱟᱣ ᱞᱮᱱ ᱛᱮ, ᱟᱨ ᱵᱮᱸᱜᱮᱫ ᱜᱮ ᱵᱟᱹᱠᱤᱱ ᱵᱮᱸᱜᱮᱫ ᱫᱟᱲᱮᱭᱟᱜ ᱠᱟᱱᱟ᱾ ᱨᱩᱴᱤ ᱦᱚᱸ ᱨᱮᱸᱜᱮᱡ ᱠᱟᱜ ᱠᱤᱱᱟ, ᱡᱚᱢ ᱥᱟᱱᱟᱭᱮᱫ ᱠᱤᱱᱟ, ᱢᱮᱱᱠᱷᱟᱱ ᱨᱩᱴᱤ ᱵᱟᱝ ᱡᱚᱢ ᱠᱟᱛᱮ ᱡᱟᱹᱯᱤᱫ ᱠᱤᱱ ᱫᱷᱩᱨᱟᱹᱣ ᱠᱟᱱᱟ᱾ ᱛᱚ ᱱᱩᱭ ᱜᱤᱫᱽᱨᱟᱹ ᱵᱚᱱ ᱧᱮᱞ ᱫᱟᱲᱮᱭᱟᱭᱟ ᱛᱤᱱᱟᱹᱜ ᱧᱤᱫᱟᱹ ᱵᱮᱸᱜᱮᱫ ᱠᱟᱜᱼᱟ᱾ ᱵᱟᱯᱞᱟ ᱨᱮ ᱪᱟᱞᱟᱣ ᱞᱮᱱᱟ ᱯᱟᱨᱴᱤ ᱡᱚᱢ ᱵᱟᱝᱜᱟᱞ ᱫᱤᱥᱚᱢ ᱛᱮ᱾ ᱛᱚ ᱧᱮᱞ ᱫᱟᱲᱮᱭᱟᱭᱟ ᱵᱚᱱ ᱪᱮᱫ ᱞᱮᱠᱟᱭ ᱡᱟᱹᱯᱤᱫ ᱮᱫᱟᱭ᱾ ᱱᱤᱛᱚᱜ ᱵᱚᱱ ᱦᱮᱡ ᱠᱟᱱᱟ ᱥᱮᱞᱩᱱ ᱛᱮ, ᱡᱟᱦᱟᱸ ᱛᱮ ᱱᱚᱜᱼᱚᱭ ᱵᱮᱱᱟᱣ ᱦᱩᱭᱱᱟ᱾ ᱦᱚᱸ, ᱰᱟᱸᱜᱟ ᱵᱟᱲᱟᱭ, ᱵᱟᱹᱞᱤᱭᱟᱹ ᱵᱚ ᱰᱟᱸᱜᱟ ᱵᱟᱲᱟ ᱱᱟ᱾ ᱦᱚᱸ᱾ ᱚᱱᱟᱛᱮ ᱠᱩᱨᱠᱩᱨᱤ ᱡᱚᱢᱮᱫ ᱠᱟᱱᱟ᱾ ᱱᱚᱣᱟ ᱠᱚ ᱵᱮᱱᱟᱣ ᱦᱩᱭᱱᱟ᱾ ᱦᱚᱸ, ᱠᱟᱠᱟ ᱛᱷᱚᱲᱟ ᱮᱥᱮ ᱫᱤᱞᱚ᱾ ᱛᱮᱦᱮᱧ ᱫᱚ ᱢᱤᱫᱴᱮᱱ ᱵᱟᱹᱨᱭᱟᱹᱛ ᱠᱟᱱᱟ, ᱚᱱᱟ ᱤᱭᱟᱹᱛᱮ ᱦᱮᱡ ᱦᱩᱭ ᱠᱟᱱᱟ ᱠᱟᱹᱢᱪᱤ ᱞᱟᱹᱜᱤᱫ᱾ ᱛᱚ, ᱱᱚᱣᱟ ᱵᱚᱱ ᱧᱮᱞ ᱫᱟᱲᱮᱭᱟᱜᱼᱟ᱾ ᱱᱚᱜᱼᱚ ᱱᱚᱝᱠᱟ ᱟᱹᱰᱤ ᱠᱟᱹᱴᱤᱡ ᱜᱮ ᱥᱮᱞᱩᱱ ᱦᱮᱱᱟᱜ ᱟᱠᱟᱫ ᱟᱹᱛᱩ ᱫᱤᱥᱚᱢ ᱨᱮ᱾ ᱛᱚ, ᱵᱟᱹᱨᱭᱟᱹᱛ ᱠᱟᱱ ᱛᱟᱵᱚᱱᱟ, ᱚᱱᱟᱛᱮ ᱦᱮᱡ ᱦᱩᱭ ᱠᱟᱱᱟ᱾ ᱟᱨ ᱱᱩᱭ ᱟᱞᱮᱨᱮᱱ ᱵᱷᱟᱛᱤᱡᱟ᱾ ᱦᱳᱭ᱾ ᱦᱮᱸ᱾ ᱛᱚ, ᱦᱮᱸ, ᱵᱚᱞᱚ᱾ ᱛᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱮᱱᱟ᱾ ᱟᱨ ᱪᱷᱳᱴᱩ ᱠᱟᱠᱟ ᱵᱚᱴᱮ᱾ ᱜᱤᱫᱽᱨᱟᱹ ᱠᱟᱱᱟ᱾ ᱪᱷᱳᱴᱩ ᱠᱟᱠᱟ ᱵᱮᱴᱟ ᱟᱨ ᱵᱤᱴᱤ ᱵᱚᱴᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾